ᱮ ᱜᱚᱢ ᱩᱰᱩᱠᱚᱜᱼᱟ ᱥᱮ ᱵᱟᱝᱟ? ᱥᱮ ᱤᱧ ᱫᱚ ᱱᱚᱰᱮ ᱜᱤᱧ ᱛᱤᱸᱜᱩ ᱠᱚᱜᱼᱟ ᱛᱮᱦᱮᱧ ᱫᱚ, ᱢᱟᱥᱮ ᱞᱟᱹᱭ ᱢᱮ᱾ ᱩᱰᱩᱠᱚᱜ ᱟᱢ ᱥᱮ ᱵᱟᱝᱟ? ᱥᱮᱱᱚᱜ ᱠᱟᱹᱱᱟᱹᱧ, ᱠᱷᱟᱹᱞᱤ ᱦᱚᱨᱚᱵᱚᱨᱚ ᱪᱟᱵᱟᱭᱮᱱᱟ᱾ ᱥᱮᱱᱚᱜ ᱠᱟᱹᱱᱟᱹᱧ ᱠᱷᱟᱹᱞᱤ᱾ ᱟᱢ ᱡᱮ ᱤᱧ ᱮᱱᱟᱝ ᱠᱷᱚᱱᱤᱧ ᱛᱟᱺᱜᱤ ᱠᱟᱜ ᱢᱮᱭᱟ, ᱢᱟᱱᱮ ᱪᱮᱫ ᱤᱧ ᱞᱟᱹᱭᱟ ᱢᱟᱥᱮ, ᱩᱱᱠᱩ ᱯᱷᱩᱞᱵᱟ ᱛᱟᱠᱚ ᱡᱮ ᱱᱚᱝᱠᱟ ᱠᱚ ᱞᱟᱹᱭ ᱠᱟᱜᱼᱟ, ᱱᱤᱦᱟᱹᱛᱤ ᱥᱮᱱ ᱦᱩᱭᱩᱜᱼᱟ ᱛᱮᱦᱮᱧ ᱫᱚ, ᱚᱱᱟ ᱠᱟᱛᱷᱟ ᱵᱩᱡᱷᱟᱹᱣ ᱢᱮ᱾ ᱢᱟᱱᱮ ᱤᱧ ᱨᱮᱱ ᱯᱮᱲᱟ ᱛᱚ, ᱚᱱᱟ ᱠᱷᱟᱹᱛᱤᱨ ᱤᱧᱤᱧ ᱥᱤᱨᱤᱭᱟᱥ ᱟᱠᱟᱱᱟ, ᱟᱢ ᱢᱟ ᱵᱟᱢ ᱥᱤᱨᱤᱭᱟᱥᱚᱜ ᱠᱟᱱᱟ ᱥᱮ᱾ ᱪᱮᱫᱟᱜ ᱵᱟᱝ? ᱱᱚᱜᱼᱚᱭ ᱛᱚ ᱥᱤᱨᱤᱭᱟᱥ ᱠᱟᱛᱮ ᱱᱚᱜᱼᱚᱭ ᱚᱰᱚᱠ ᱦᱩᱭ ᱠᱟᱱᱟ᱾ ᱟᱢ ᱦᱚᱸ ᱢᱤᱫ ᱫᱤᱱ ᱦᱤᱞᱳᱜ ᱮᱢ ᱯᱟᱲᱟᱜ, ᱟᱢ ᱨᱮᱱ ᱯᱮᱲᱟ, ᱦᱟᱱᱮ ᱡᱮ ᱢᱟᱲᱟᱝ ᱫᱷᱟᱣ ᱞᱟᱝ ᱪᱟᱞᱟᱣᱮᱱ ᱫᱚ ᱟᱡᱽᱱᱟᱨᱤᱧ ᱛᱟᱠᱚ ᱴᱷᱮᱡ, ᱟᱢ ᱫᱟᱹᱭ ᱛᱟᱠᱚ ᱴᱷᱮᱡ᱾ ᱦᱳᱭ᱾ ᱚᱸᱰᱮ ᱚᱠᱟ ᱞᱮᱠᱟ? ᱢᱟᱥᱮ, ᱟᱢ ᱢᱟ ᱮᱱ ᱦᱤᱞᱳᱜ ᱟᱹᱰᱤ ᱞᱚᱜᱚᱱᱮᱢ ᱥᱚᱡᱽ ᱞᱮᱱᱛᱮ ᱢᱟᱲᱟᱝ ᱨᱮᱢ ᱦᱟᱸᱰᱮ ᱵᱚᱥ ᱥᱴᱮᱱᱰ ᱮᱢ ᱥᱮᱴᱮᱨ ᱜᱚᱫ ᱞᱮᱱᱟ᱾ ᱟᱫᱚ ᱩᱱᱤ ᱫᱚ ᱫᱤᱫᱤ ᱠᱟᱱ ᱫᱚ᱾ ᱫᱤᱫᱤ ᱠᱟᱱ ᱫᱚ᱾ ᱛᱚ ᱚᱱᱠᱟ ᱜᱮ ᱡᱚᱛᱚ ᱤᱧ ᱨᱮᱱ ᱯᱮᱲᱟ ᱡᱚᱠᱷᱚᱱ ᱦᱚᱸ ᱟᱢ ᱞᱚᱜᱚᱱ ᱧᱚᱜ ᱮᱢ ᱥᱮᱴᱮᱨᱚᱜᱼᱟ, ᱵᱩᱡᱷᱟᱹᱣ? ᱦᱳᱭ, ᱱᱚᱜᱼᱚᱭ ᱛᱚ ᱥᱟᱶ ᱥᱟᱶ ᱞᱟᱝ ᱪᱟᱞᱟᱜᱼᱟ᱾ ᱵᱟᱠᱷᱟᱡ ᱠᱚ ᱞᱟᱹᱭᱟ, "ᱤᱭᱟᱹ, ᱟᱹᱠᱤᱱ ᱫᱚ ᱱᱚᱜᱼᱚ ᱱᱚᱝᱠᱟ, ᱢᱟᱱᱮ ᱯᱚᱴᱟᱣ ᱦᱚᱸ ᱵᱟᱹᱠᱤᱱ ᱯᱚᱴᱟᱜ ᱠᱟᱱᱟ᱾" ᱚ ᱦᱚᱸ᱾ ᱵᱩᱡᱷᱟᱹᱣ? ᱦᱳᱭ᱾ ᱵᱚᱥ ᱯᱷᱮᱞᱚᱜᱼᱟ, 10:30 ᱨᱮ ᱵᱚᱥ ᱢᱮᱱᱟᱜᱼᱟ, ᱵᱩᱡᱷᱟᱹᱣ? 10:30 ᱨᱮ? ᱟᱨ ᱱᱮᱸᱰᱮ ᱠᱷᱚᱡ ᱟᱨᱚ 15 ᱢᱤᱱᱤᱴ ᱞᱟᱜᱟᱣ ᱞᱟᱝᱟ ᱵᱚᱥ ᱥᱴᱮᱱᱰ ᱥᱮᱴᱮᱨᱚᱜ᱾ ᱟᱨ ᱛᱟᱲᱟᱢ ᱛᱮᱜᱮ ᱞᱟᱝ ᱥᱮᱱᱚᱜᱼᱟ? ᱛᱟᱲᱟᱢ ᱛᱮ ᱵᱟᱝ, ᱨᱩᱵᱤᱧ ᱯᱷᱳᱱ ᱟᱫᱮ ᱛᱟᱦᱮᱸᱜᱼᱟ, ᱩᱱᱤ ᱞᱟᱹᱭᱮᱫᱼᱟᱭ ᱜᱟᱹᱰᱤ ᱠᱚ ᱤᱫᱤ, ᱟᱡ ᱵᱟᱵᱟᱭ ᱤᱫᱤ ᱠᱟᱜᱼᱟᱭ, ᱵᱩᱡᱷᱟᱹᱣ? ᱚ ᱦᱚᱸ᱾ ᱮᱱᱟᱝ ᱫᱚ ᱦᱩᱸ ᱞᱮᱜᱼᱟᱭ᱾ ᱱᱚᱜᱼᱚᱭ ᱡᱮ ᱱᱤᱛ ᱟᱨ ᱠᱟᱹᱡ ᱢᱟᱲᱟᱝ ᱨᱤᱧ ᱯᱷᱳᱱ ᱟᱫᱮᱭᱟ, ᱞᱟᱹᱭᱮᱫᱼᱟᱭ ᱤᱧ ᱵᱟᱵᱟᱭ ᱤᱫᱤ ᱠᱮᱜᱼᱟᱭ᱾ ᱟᱫᱚ ᱢᱟ, ᱡᱩᱫᱤ ᱵᱟᱢ ᱮᱢᱟ ᱞᱤᱧᱟ, ᱵᱟᱝᱟ ᱵᱟᱢ ᱞᱟᱹᱭᱟᱫ ᱞᱤᱧᱟ᱾ ᱢᱟᱲᱟᱝ ᱨᱮᱢ ᱞᱟᱹᱭ, ᱤᱧ ᱦᱟᱹᱱᱤ ᱤᱭᱟᱹ ᱠᱷᱚᱜᱽᱲᱮᱧ ᱦᱚᱦᱚ ᱠᱮᱭᱟ ᱦᱳᱭ ᱦᱩᱱᱟᱹᱝ᱾ ᱟᱫᱚ᱾ ᱩᱱᱤ ᱴᱷᱮᱡ ᱦᱚᱸ ᱛᱟᱦᱮᱸ ᱠᱟᱱᱟ᱾ ᱱᱤᱛ ᱫᱚ ᱢᱟᱥᱮ ᱛᱟᱲᱟᱢ ᱠᱟᱛᱮ ᱞᱟᱝ ᱪᱟᱞᱟᱜᱼᱟ ᱩᱱᱟᱹᱜ ᱡᱷᱟᱹᱞ᱾ ᱴᱷᱤᱠ ᱜᱮᱭᱟ, ᱪᱚᱞᱚ 15 ᱢᱤᱱᱤᱴ ᱞᱟᱝ ᱛᱟᱲᱟᱢᱟ᱾ ᱦᱳᱭ, ᱟᱫᱚ ᱪᱚᱞᱚ᱾ ᱫᱮᱞᱟ ᱞᱚᱜᱚᱱ᱾ ᱱᱩᱭ ᱰᱟᱝᱨᱟ ᱫᱤᱱ ᱜᱮ ᱟᱫᱚᱜᱼᱟᱭ, ᱫᱤᱱ ᱜᱮ ᱟᱫᱚᱜᱼᱟᱭ᱾ ᱛᱚ ᱢᱚᱱᱮ ᱛᱤᱧ ᱵᱷᱟᱹᱵᱤ ᱟᱹᱠᱷᱨᱤᱧ ᱜᱤᱰᱤ ᱠᱟᱹᱭᱤᱧᱟ᱾ ᱩᱱᱠᱩ ᱜᱚᱰ ᱵᱟᱞᱟ ᱦᱚᱸ ᱵᱟᱠᱷᱟᱱ ᱱᱟ, ᱭᱟ, ᱚᱲᱟᱜ ᱦᱟᱹᱵᱤᱡ ᱞᱟᱜᱟ ᱤᱫᱤ ᱦᱚᱴᱚ ᱠᱟᱠᱚ ᱯᱮ᱾ ᱱᱩᱠᱩ ᱥᱚᱢᱚᱭ ᱵᱟᱠᱚ ᱥᱚᱢᱚᱭ ᱚᱸᱰᱮ ᱦᱟᱹᱵᱤᱡ ᱦᱚᱸ᱾ ᱱᱚᱜᱼᱚ ᱱᱟ ᱵᱟᱲᱜᱮ, ᱱᱚᱣᱟ ᱵᱟᱲᱜᱮ ᱨᱮ ᱵᱟᱝ, ᱱᱚᱣᱟ ᱵᱟᱲᱜᱮ ᱨᱮ ᱵᱚᱞᱚ ᱫᱚᱠᱚ ᱵᱚᱞᱚᱱ ᱜᱮᱭᱟ᱾ ᱚᱸᱰᱮ ᱢᱟ ᱟᱲᱟᱜ ᱠᱚ, ᱤᱭᱟᱹ, ᱢᱩᱞᱟᱹ ᱠᱚ ᱪᱟᱥ ᱟᱠᱟᱫᱼᱟ, ᱦᱚᱨᱦᱚᱭᱮᱫᱼᱟ ᱠᱚ, ᱚᱸᱰᱮ ᱫᱚ ᱵᱟᱠᱚ ᱛᱟᱦᱮᱸ ᱦᱚᱪᱚ ᱟᱠᱚᱣᱟ᱾ ᱪᱮᱫ ᱪᱤᱠᱟᱹ ᱦᱩᱭᱩᱜᱼᱟ? ᱦᱟᱹᱱᱤ ᱠᱟᱹᱨᱤᱭᱟᱹ ᱵᱩᱰᱷᱤᱭᱟᱜ ᱵᱟᱲᱜᱮᱧ ᱪᱟᱞᱟᱜ, ᱚᱸᱰᱮ ᱫᱚ ᱛᱟᱦᱮᱸ ᱠᱚᱜᱼᱟ᱾ ᱚᱱᱟ ᱥᱚᱲᱟ ᱵᱟᱪᱠᱚᱢ ᱵᱟᱲᱜᱮ ᱠᱟᱱᱟ ᱥᱮ, ᱟᱨ ᱱᱚᱝᱠᱟᱱ ᱰᱟᱝᱨᱟ ᱫᱚᱦᱚ ᱠᱟᱛᱮ ᱟᱹᱰᱤ ᱦᱚᱨᱚᱵᱚᱨᱚ ᱪᱟᱞᱟᱣ, ᱤᱭᱟᱹ, ᱡᱟᱞᱟ ᱜᱤᱧ ᱵᱩᱡᱷᱟᱹᱣ ᱦᱚᱪᱚᱣᱟᱫ᱾ ᱟᱹᱲᱤᱥ ᱜᱮᱢ ᱵᱩᱡᱷᱟᱹᱣ᱾ ᱱᱤᱭᱟᱹ ᱫᱷᱟᱣ ᱯᱟᱸᱡᱟ ᱛᱤᱧ ᱯᱟᱸᱡᱟ ᱧᱟᱢᱮᱢ ᱟᱹᱠᱷᱨᱤᱧ ᱜᱤᱰᱤ ᱠᱟᱹᱧ᱾ ᱞᱚᱜᱚᱱ ᱪᱟᱵᱟᱭᱮᱱᱟᱹᱧ ᱤᱧ ᱫᱚ, ᱞᱟᱸᱜᱟ ᱪᱟᱵᱟᱭᱮᱱᱟ, ᱟᱫᱚ ᱠᱷᱟᱹᱞᱤ ᱡᱮ ᱦᱚᱨᱚᱵᱚᱨᱚ ᱪᱟᱵᱟᱭᱮᱱᱟ ᱠᱚ᱾ ᱮ, ᱱᱚᱱᱫᱤᱱᱤ! ᱮ ᱵᱟᱵᱟ! ᱭᱟ, ᱟᱹᱰᱤ ᱫᱤᱱ ᱯᱚᱨᱮ᱾ ᱟᱹᱰᱤ ᱫᱤᱱ ᱯᱚᱨᱮ᱾ ᱭᱟ, ᱠᱚᱨᱚ ᱵᱟᱵᱟ᱾ ᱥᱟᱹᱨᱤ? ᱭᱟ, ᱟᱫᱚ ᱪᱮᱫ ᱠᱚᱢ ᱪᱤᱠᱟᱹ ᱵᱟᱲᱟᱭᱟ? ᱪᱮᱫ ᱵᱟᱝ? ᱦᱮᱸ? ᱟᱫᱚ ᱫᱚ ᱵᱟᱢ ᱵᱟᱲᱟᱭ ᱛᱮ ᱟᱢ ᱫᱚ? ᱦᱳᱭ, ᱚᱠᱟ ᱥᱮᱱ ᱠᱷᱚᱱᱟᱜ ᱪᱟᱸᱫᱚ ᱨᱟᱠᱟᱵ ᱮᱱᱟ ᱢᱟᱥᱮ? ᱤᱧ ᱫᱚ ᱠᱷᱟᱹᱞᱤ ᱞᱟᱹᱭᱟ ᱠᱚ, ᱟᱸᱡᱚᱢ, ᱰᱟᱝᱨᱟ ᱯᱟᱸᱡᱟ ᱦᱮᱡ ᱞᱮᱱᱟ, ᱩᱱᱤ ᱰᱟᱝᱨᱟ ᱟᱫ ᱪᱟᱵᱟ, ᱚᱠᱟ ᱥᱮᱫ ᱛᱟᱨ ᱱᱚᱜᱼᱚᱱᱛᱮ ᱠᱚ ᱟᱹᱜᱩ ᱞᱮᱫ ᱠᱚᱣᱟ ᱠᱚ ᱜᱚᱴ ᱵᱟᱞᱟ᱾ ᱦᱮᱸ᱾ ᱩᱱᱤ ᱢᱟ ᱚᱲᱟᱜ ᱜᱮ ᱵᱟᱭ ᱥᱮᱴᱮᱨ ᱫᱟᱲᱮᱭᱟᱜ᱾ ᱚᱲᱟᱜ ᱜᱮ ᱵᱟᱭ ᱥᱮᱱᱚᱜ ᱠᱟᱱᱟ᱾ ᱟᱫᱚ? ᱛᱚᱵᱮ ᱚᱠᱟᱨᱮ ᱩᱱᱤ ᱫᱚ ᱵᱟᱹᱭ ᱠᱟᱱᱟᱭ? ᱚᱱᱟ ᱠᱟᱛᱷᱟ ᱪᱷᱟᱲᱟ, ᱵᱩᱡᱷᱟᱹᱣ᱾ ᱱᱚᱸᱫᱤᱱᱤ᱾ ᱪᱮᱫ? ᱪᱮᱫ ᱞᱮᱠᱟ ᱟᱢᱟᱜ ᱡᱟᱶᱟᱭ ᱯᱚᱨᱮ ᱢᱟ ᱟᱹᱰᱤ ᱦᱚᱲᱢᱚ ᱟᱹᱨᱩᱭ ᱛᱟᱢᱟ, ᱦᱮᱸ? ᱦᱳᱭ᱾ ᱡᱟᱶᱟᱭᱮᱱᱟᱹᱧ᱾ ᱚᱠᱟ ᱟᱹᱛᱩ ᱨᱮᱢ ᱡᱟᱶᱟᱭ ᱜᱚᱫ ᱮᱱᱟ? ᱨᱮᱲᱮᱫ ᱴᱚᱞᱟ᱾ ᱨᱮᱲᱮᱫ ᱴᱚᱞᱟ? ᱦᱳᱭ᱾ ᱦᱳᱭ, ᱟᱫᱚ, ᱟᱢᱟᱜ ᱪᱮᱫ ᱞᱮᱠᱟ, ᱯᱷᱳᱱ ᱦᱚᱸ ᱵᱟᱢ ᱯᱷᱳᱱ ᱵᱟᱲᱟᱭᱟ, ᱵᱩᱡᱷᱟᱹᱣ? ᱟᱫᱚ ᱟᱢ ᱜᱮᱛᱚ ᱵᱟᱢ ᱯᱷᱳᱱᱮᱜᱼᱟ᱾ ᱯᱷᱳᱱ ᱫᱚ, ᱯᱷᱳᱱ ᱜᱮ ᱫᱚ ᱚᱱᱟ ᱢᱟᱨᱮ ᱱᱚᱢᱵᱚᱨ ᱜᱮ ᱛᱟᱢ ᱥᱮ? ᱦᱳᱭ, ᱦᱟᱱᱟ ᱱᱚᱢᱵᱚᱨ ᱜᱮ᱾ ᱚ, ᱦᱳᱭ, ᱚᱱᱟ ᱢᱟᱨᱮᱱᱟᱜ ᱜᱮ, ᱦᱳᱭ, ᱚᱱᱮ ᱚᱱᱟ ᱜᱮ᱾ 71 ᱢᱩᱪᱟᱹᱫ ᱨᱮ ᱢᱮᱱᱟᱜᱼᱟ᱾ ᱦᱳᱭ, ᱦᱳᱭ, ᱚᱱᱮ ᱚᱱᱟ ᱜᱮ᱾ ᱟᱸᱡᱚᱢ᱾ ᱪᱚᱞᱚ ᱞᱚᱜᱚᱱ᱾ ᱵᱟᱹᱵᱩ, ᱦᱟᱯᱮ᱾ ᱟᱨ ᱠᱟᱹᱴᱤᱡ ᱥᱚᱢᱚᱭ, ᱧᱚᱜ, ᱟᱹᱰᱤ ᱫᱤᱱ ᱯᱚᱨᱮ ᱞᱤᱧ ᱧᱟᱯᱟᱢ ᱠᱟᱱᱟ ᱥᱮ᱾ ᱱᱚᱱᱫᱤᱱᱤ᱾ ᱦᱮᱸ᱾ ᱪᱮᱫ ᱞᱮᱠᱟᱧ ᱟᱸᱡᱚᱢ ᱞᱮᱜᱼᱟ, ᱟᱢ ᱡᱟᱶᱟᱭ ᱯᱟᱨᱟ ᱪᱮᱫ ᱞᱮᱠᱟ ᱵᱟᱝᱨᱟ ᱧᱚᱜᱼᱟ, ᱢᱚᱴᱟ ᱧᱚᱜᱼᱟ? ᱞᱟᱹᱭᱟᱹᱧ ᱠᱟᱱᱟ ᱠᱚ, ᱟᱫᱚ ᱰᱟᱸᱰᱟ ᱛᱮ ᱜᱟᱱᱚᱜ ᱦᱩᱭᱩᱜᱼᱟ, ᱞᱟᱹᱭᱟᱹᱧ ᱠᱟᱱᱟ᱾ ᱦᱳᱭ, ᱟᱫᱚ ᱟᱸᱡᱚᱢ ᱢᱮ, ᱚᱱᱟ ᱠᱚᱫᱚ ᱪᱮᱫ ᱚᱥᱩᱵᱤᱫᱷᱟ ᱵᱟᱝ ᱠᱟᱱᱟ, ᱡᱮᱦᱳᱠ ᱠᱚᱲᱟ ᱨᱮᱜᱮᱢ ᱡᱟᱶᱟᱭ ᱟᱠᱟᱱᱟ ᱛᱚ᱾ ᱦᱳᱭ᱾ ᱛᱚ ᱴᱷᱤᱠ ᱜᱮᱭᱟ, ᱵᱩᱡᱷᱟᱹᱣ, ᱠᱤᱱᱛᱩ ᱵᱟᱝᱨᱟ ᱨᱮᱦᱚᱸ ᱠᱤ ᱥᱚᱝᱥᱟᱨ ᱫᱚ ᱪᱟᱹᱞᱩᱜ ᱜᱮᱭᱟ, ᱵᱩᱡᱷᱟᱹᱣ᱾ ᱦᱳᱭ, ᱠᱟᱹᱴᱤᱡ ᱱᱟᱥᱮᱱᱟᱜ ᱫᱷᱳᱨᱡᱚ ᱜᱮ ᱤᱱᱟᱹ ᱦᱤᱞᱳᱜ ᱵᱟᱢ ᱫᱷᱚᱨᱟᱣ ᱜᱚᱫ ᱞᱮᱭᱟ, ᱵᱟᱠᱷᱟᱱ ᱫᱚ ᱜᱟᱱ ᱠᱚᱜᱼᱟ ᱤᱱᱠᱟᱹ, ᱵᱩᱡᱷᱟᱹᱣ, ᱦᱮᱸ? ᱪᱚᱞᱚ, ᱯᱮᱲᱟ ᱦᱤᱨᱤ ᱞᱚᱜᱚᱱ᱾ ᱟᱸᱡᱚᱢ, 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 ᱟᱸᱡᱚᱢ᱾ ᱱᱚᱰᱮ ᱛᱤᱸᱜᱩ ᱞᱮᱢ, ᱱᱚᱰᱮ ᱤᱧ ᱴᱷᱮᱱ᱾ ᱤᱧ ᱫᱚ ᱵᱟᱹᱧ ᱪᱟᱞᱟᱜᱼᱟ, ᱱᱚᱰᱮ ᱜᱤᱧ ᱛᱤᱸᱜᱩᱱᱟ᱾ ᱱᱤᱛ, ᱟᱸᱡᱚᱢ, ᱟᱞᱚᱢ ᱨᱟᱹᱜᱤᱜᱼᱟ, ᱵᱩᱡᱷᱟᱹᱣ, ᱦᱮᱸ? ᱱᱩᱭ, ᱟᱢ ᱫᱟᱹᱭ, ᱟᱢ ᱫᱟᱹᱭ ᱛᱮᱞᱮ ᱫᱚ ᱟᱞᱮ ᱢᱤᱫ ᱛᱮᱞᱮ ᱯᱟᱲᱦᱟᱜ ᱛᱟᱦᱮᱸ ᱚᱲᱟᱜ ᱨᱮ᱾ ᱟᱹᱰᱤ ᱵᱮᱥ ᱟᱹᱞᱤᱧ ᱫᱚ, ᱵᱩᱡᱷᱟᱹᱣ? ᱢᱚᱱᱮ ᱟᱞᱚᱢ ᱠᱚᱴᱟ, ᱠᱟᱹᱴᱤᱡ ᱩᱱᱫᱤᱱ ᱯᱚᱨᱮ ᱞᱤᱧ ᱧᱟᱯᱟᱢ ᱠᱟᱱᱟ, ᱵᱩᱡᱷᱟᱹᱣ? ᱯᱷᱳᱱ ᱵᱟᱲᱟ ᱧᱚᱜ ᱦᱚᱪᱚ ᱢᱮ᱾ ᱭᱟ, ᱰᱟᱺᱜᱩᱣᱟᱹ ᱛᱤᱱ ᱡᱚᱦᱚᱜ ᱞᱤᱧ ᱛᱟᱦᱮᱸ ᱠᱟᱱᱟ, ᱚᱱᱠᱟ ᱯᱷᱳᱱ ᱠᱚᱧ ᱠᱤᱨᱤᱧ ᱠᱟᱣᱫᱮᱭᱟ᱾ ᱟᱢ ᱫᱚᱭᱟ ᱯᱷᱳᱱ ᱫᱚ ᱛᱟᱦᱮᱸ ᱞᱮᱱ ᱛᱟᱭᱟ ᱩᱱ ᱡᱚᱦᱚᱜ? ᱤᱧ ᱠᱤᱨᱤᱧ ᱠᱟᱣᱫᱮᱭᱟᱹᱧ᱾ ᱢᱟᱱᱮ ᱥᱟᱠᱚᱢ ᱠᱚ, ᱩᱱ ᱡᱚᱦᱚᱜ ᱞᱤᱯᱤᱥᱴᱤᱠ ᱠᱚ ᱡᱚᱛᱚᱧ ᱠᱤᱨᱤᱧ ᱟᱠᱟᱫ᱾ ᱡᱩᱫᱤ ᱟᱢ ᱫᱚ ᱵᱟᱠᱚ ᱡᱟᱶᱟᱭ ᱞᱮᱠᱷᱟᱱ, ᱵᱩᱡᱷᱟᱹᱣ, ᱤᱧ ᱫᱚᱢ ᱛᱮᱧᱟᱝ ᱤᱧ ᱠᱮᱭᱟ ᱩᱱ ᱡᱚᱦᱚᱜ ᱫᱚ᱾ ᱱᱤᱛ ᱫᱚ, ᱱᱤᱛ ᱟᱢ ᱫᱚ ᱤᱨᱤᱞ ᱠᱚᱲᱟᱢ ᱦᱩᱭ ᱠᱚᱜ ᱛᱤᱧᱟ ᱛᱚ᱾ ᱢᱚᱱᱮ ᱟᱞᱚᱢ ᱠᱚᱥᱴᱚᱭᱟ, ᱵᱩᱡᱷᱟᱹᱣ᱾ ᱠᱷᱟᱹᱞᱤ ᱡᱟᱶᱟᱭ ᱜᱮᱯᱮ ᱡᱟᱶᱟᱭ ᱜᱚᱫ ᱠᱮᱫᱮᱭᱟ, ᱞᱟᱹᱭᱟᱢ ᱠᱟᱹᱱᱟᱹᱧ, ᱵᱟᱠᱷᱟᱱ ᱫᱚ ᱤᱧ ᱞᱮᱠᱟᱱ ᱠᱚᱲᱟ ᱫᱚ ᱵᱟᱢ ᱧᱟᱢ ᱠᱮᱠᱚᱣᱟ᱾ ᱯᱩᱨᱟᱹ ᱠᱷᱟᱹᱞᱤ ᱛᱮᱧᱟᱝ ᱥᱟᱞᱟᱜ ᱜᱮᱢ ᱫᱟᱬᱟ ᱠᱮᱭᱟᱢ, ᱞᱟᱹᱭᱟᱢ ᱠᱟᱹᱱᱟᱹᱧ᱾ ᱟᱹᱰᱤ ᱠᱚᱲᱟ ᱠᱚᱲᱟ ᱠᱟᱱᱟᱢ ᱭᱟ᱾ ᱱᱚᱝᱠᱟ ᱜᱮ ᱟᱢ ᱫᱚ ᱟᱞᱚᱢ ᱵᱟᱹᱜᱤᱭᱟᱭᱟ, ᱟᱡ ᱥᱟᱞᱟᱜ ᱜᱮ ᱪᱟᱞᱟᱜ ᱢᱮ᱾ ᱟᱹᱰᱤ ᱵᱮᱥ ᱠᱩᱲᱤ ᱜᱤᱫᱽᱨᱟᱹ ᱠᱟᱱᱟᱭ, ᱤᱧ ᱵᱟᱲᱟᱭ᱾ ᱦᱮᱸ᱾ ᱦᱮᱸ, ᱟᱹᱰᱤ ᱠᱚᱲᱟ᱾ ᱥᱟᱹᱠᱞᱟᱹ᱾ ᱦᱳᱭ, ᱦᱮᱸ᱾ ᱪᱮᱫ? ᱟᱢ ᱫᱚ ᱚᱠᱚᱭ ᱪᱮᱫ ᱮᱢ ᱢᱮᱛᱟᱭ ᱠᱟᱱᱟ ᱢᱟᱥᱮ? ᱚᱠᱚᱭ? ᱱᱩᱭ ᱫᱚ ᱤᱧ ᱡᱟᱶᱟᱭ ᱠᱟᱱᱟᱭ᱾ ᱦᱤᱨᱢᱟ, ᱮᱭ! ᱵᱟᱝᱨᱟ ᱡᱷᱚᱛᱚ ᱯᱮ ᱵᱟᱝᱨᱟ, ᱵᱟᱝᱨᱟ᱾ ᱵᱟᱝᱨᱟ ᱫᱚ ᱩᱥᱩᱞ ᱜᱮᱭᱟ ᱯᱮ᱾ ᱴᱷᱤᱠ ᱜᱮᱭᱟ᱾ ᱪᱟᱞᱟᱣ ᱞᱮᱜᱮ, ᱰᱟᱝᱨᱟᱧ ᱯᱟᱸᱡᱟ ᱧᱟᱢ ᱟᱹᱜᱩᱭ ᱞᱮᱜᱮ᱾ ᱦᱮᱸ ᱵᱚᱭᱦᱟ, ᱱᱚᱛᱮᱢ ᱪᱟᱞᱟᱜ ᱠᱟᱱ ᱛᱟᱦᱮᱸᱫ, ᱱᱚᱛᱮ᱾ ᱪᱮᱫ ᱮᱢ ᱪᱟᱹᱞᱩ ᱠᱟᱜᱼᱟ ᱟᱢ ᱫᱚ? ᱦᱮᱸ? ᱪᱮᱫ ᱮᱢ ᱪᱟᱹᱞᱩ ᱠᱟᱜᱼᱟ? ᱪᱮᱫ? ᱦᱮᱸ? ᱪᱮᱫ ᱩᱠᱩᱨ? ᱵᱟᱝᱟ, ᱟᱞᱟᱝ ᱢᱟ ᱯᱮᱲᱟ ᱦᱤᱨᱤ ᱞᱟᱝ ᱥᱮᱱᱚᱜ ᱠᱟᱱᱟ᱾ ᱪᱮᱫ ᱮᱢ ᱪᱟᱹᱞᱩ ᱠᱟᱜᱼᱟ ᱱᱚᱣᱟ ᱦᱚᱨ ᱛᱟᱞᱟ ᱨᱮᱫᱚ ᱪᱮᱫ? ᱪᱮᱫ ᱤᱧ ᱪᱟᱹᱞᱩ ᱠᱟᱜᱼᱟ? ᱱᱚᱣᱟ ᱛᱤ ᱛᱤ ᱥᱟᱯᱟᱵ ᱟᱛᱮ ᱱᱚᱜᱼᱚᱭ ᱠᱷᱤᱞᱰᱩ ᱠᱷᱟᱢᱰᱟ ᱫᱚ ᱪᱮᱫ ᱪᱟᱹᱞᱩ ᱟᱠᱟᱱᱟ ᱱᱚᱰᱮ ᱫᱚ? ᱟᱫᱚ ᱦᱚᱲ ᱛᱮᱞᱤᱧ ᱧᱟᱯᱟᱢ ᱮᱱᱟ, ᱟᱫᱚ ᱨᱚᱯᱚᱲ ᱮᱱᱟᱞᱤᱧ, ᱪᱮᱫ ᱟᱫᱚ ᱚᱥᱩᱵᱤᱫᱷᱟ ᱫᱚ? ᱵᱟᱝᱟ, ᱤᱧ ᱫᱚ ᱪᱤᱞᱤ? ᱤᱧ ᱫᱚ ᱢᱟᱹᱱᱢᱤ ᱥᱮ ᱪᱤᱞᱤ? ᱤᱧ ᱫᱚ ᱪᱤᱞᱤ, ᱢᱮᱨᱚᱢ ᱰᱟᱝᱨᱤ ᱞᱮᱠᱟ ᱯᱮ ᱧᱮᱞᱤᱧ ᱠᱟᱱᱟ ᱥᱮ ᱪᱮᱫ? ᱵᱟᱝᱟ, ᱟᱫᱚ ᱦᱚᱲ ᱛᱮ ᱧᱟᱯᱟᱢ ᱦᱩᱭᱱᱟ, ᱚᱱᱟ ᱛᱮᱜᱮ ᱨᱚᱯᱚᱲ ᱦᱩᱭᱱᱟ᱾ ᱦᱚᱲ ᱛᱮ ᱧᱟᱯᱟᱢ ᱦᱩᱭᱱᱟ᱾ ᱵᱟᱯᱟᱨᱮ, ᱟᱢᱟᱜ ᱜᱮ, ᱟᱢᱨᱤᱱ ᱜᱮ ᱪᱤᱱᱦᱟᱹᱯ ᱫᱚ ᱢᱮᱱᱟᱜ ᱠᱚᱣᱟ᱾ ᱱᱚᱣᱟ ᱫᱷᱟᱹᱨᱛᱤ ᱡᱟᱠᱟᱛ ᱟᱢᱨᱤᱱ ᱜᱮ ᱪᱤᱱᱦᱟᱹᱯ, ᱵᱟᱥᱮ? ᱫᱷᱟᱹᱨᱛᱤ ᱡᱟᱠᱟᱛ ᱦᱚᱲ ᱫᱚ ᱚᱠᱚᱭ ᱨᱚᱯᱚᱲ ᱠᱟᱱᱟ? ᱤᱧ ᱢᱟ ᱢᱤᱫ ᱦᱚᱲ ᱥᱟᱞᱟᱜ ᱜᱤᱧ ᱨᱚᱯᱚᱲ ᱠᱟᱱᱟ᱾ ᱠᱷᱟᱹᱞᱤ ᱧᱮᱯᱮᱞ ᱥᱚᱸᱜᱮᱢ ᱦᱟᱹᱲᱩᱵ ᱜᱚᱫᱚᱜ ᱠᱟᱱᱟ, ᱵᱟᱯᱟ᱾ ᱤᱧ ᱢᱟ ᱛᱤᱥ ᱦᱚᱸ ᱵᱟᱹᱧ ᱦᱟᱹᱲᱩᱵ ᱵᱟᱲᱟ ᱠᱮᱫ ᱢᱮᱭᱟ ᱡᱮᱢ ᱛᱮᱭᱚᱢ᱾ ᱵᱟᱥᱮ, ᱠᱷᱟᱹᱞᱤᱢ ᱦᱟᱹᱲᱩᱵ ᱜᱚᱫᱚᱜ ᱠᱟᱱᱟ᱾ ᱢᱟᱥᱮ ᱦᱚᱲ ᱛᱟᱞᱟᱨᱮ ᱤᱧ ᱢᱤᱫ ᱫᱷᱟᱣ ᱦᱟᱹᱲᱩᱵ, ᱚᱠᱟ ᱞᱮᱠᱟ ᱦᱟᱹᱲᱩᱵᱚᱜ ᱠᱟᱱᱟ? ᱢᱟ, ᱢᱟ, ᱤᱧ ᱦᱟᱹᱲᱩᱵ ᱤᱧ᱾ ᱚᱦᱚ, ᱞᱟᱡᱟᱣ᱾ ᱩᱱᱤ ᱴᱷᱮᱡ ᱫᱚᱢ ᱦᱟᱹᱲᱩᱵᱚᱜ ᱠᱟᱱᱟ, ᱤᱧ ᱢᱟᱲᱟᱝ ᱨᱮ, ᱢᱮᱱᱫᱚ ᱟᱢ ᱡᱟᱢᱟᱭ ᱢᱟᱲᱟᱝ ᱨᱮ, ᱟᱨ ᱤᱧ ᱥᱟᱞᱟᱜ, ᱟᱢ ᱡᱟᱢᱟᱭ ᱥᱟᱞᱟᱜ ᱦᱟᱹᱲᱩᱵᱚᱜ ᱫᱚᱢ ᱞᱟᱡᱟᱜ ᱠᱟᱱᱟ᱾ ᱫᱮ, ᱦᱤᱡᱩᱜ ᱢᱮ᱾ ᱩᱱᱤ ᱫᱚ ᱟᱹᱰᱤ ᱫᱤᱱ ᱯᱚᱨᱮ ᱧᱟᱯᱟᱢ ᱦᱩᱭᱱᱟ, ᱟᱨ ᱟᱢ ᱥᱟᱞᱟᱜ ᱫᱚ ᱫᱤᱱ ᱦᱤᱞᱳᱜ ᱜᱮ ᱧᱟᱯᱟᱢ ᱦᱩᱭᱩᱜ ᱠᱟᱱᱟ᱾ ᱵᱟᱯᱟᱨᱮ, ᱫᱤᱱ ᱦᱤᱞᱳᱜ ᱜᱮ ᱧᱟᱯᱟᱢ, ᱟᱹᱰᱤ ᱚᱱᱟ ᱫᱤᱱ ᱜᱮ ᱟᱫᱚ ᱠᱚ ᱢᱮᱱᱟ, ᱟᱸᱰᱮᱱ ᱜᱚᱫᱚᱜ ᱠᱟᱱᱟᱢ ᱵᱟᱥᱮ? ᱟᱫᱚ ᱵᱟᱯᱟᱨᱮ, ᱢᱤᱫᱴᱟᱝ ᱤᱭᱟᱹ, ᱟᱸᱰᱮᱱ ᱵᱚᱞᱚ ᱜᱚᱫᱚᱜ ᱟᱨᱦᱚᱸ ᱠᱟᱱᱟ᱾ ᱚᱠᱟ ᱞᱮᱠᱟᱭ ᱞᱟᱹᱭᱮᱜᱼᱟᱭ, ᱩᱱᱤ ᱫᱚ ᱵᱟᱝᱨᱩ ᱦᱚᱲ ᱴᱷᱮᱱᱮᱢ ᱡᱟᱶᱟᱭ ᱟᱠᱟᱱᱟ᱾ ᱦᱮᱸ? ᱚᱱᱟ ᱰᱟᱸᱰᱟ ᱛᱮ, ᱟᱢ ᱫᱚ ᱰᱟᱸᱰᱟ ᱛᱮ, ᱱᱚᱣᱟ ᱰᱟᱸᱰᱟ ᱛᱮᱧ ᱦᱩᱭᱩᱜ ᱠᱟᱱᱟ, ᱵᱟᱝ? ᱛᱤᱱᱟᱹᱜ ᱜᱮ ᱧᱮᱞ ᱢᱟᱨᱟᱝ᱾ ᱤᱧ ᱢᱮᱱᱮᱜᱼᱟ ᱥᱮ ᱵᱟᱝ? ᱤᱧ ᱢᱮᱱ ᱟᱠᱟᱫ ᱛᱮ᱾ ᱟᱨ ᱦᱩᱸ ᱟᱜ ᱠᱟᱱ ᱛᱟᱭ ᱛᱟᱢᱟ, ᱟᱢ ᱚᱸᱰᱮ ᱛᱚ ᱢᱟᱱᱟ ᱫᱟᱲᱮ ᱠᱮᱭᱟ ᱥᱮ᱾ ᱤᱧ ᱫᱚ ᱦᱩᱸ ᱫᱚ ᱪᱮᱫ ᱤᱧ ᱢᱮᱱ ᱟᱠᱟᱫ? ᱤᱧ ᱫᱚ ᱦᱩᱸ ᱦᱚᱸ ᱵᱟᱹᱧ ᱢᱮᱱ ᱟᱠᱟᱫ᱾ ᱦᱚᱲ᱾ ᱟᱹᱰᱤ ᱞᱚᱜᱚᱱ ᱟᱹᱛᱩᱭ ᱠᱩᱞᱤ ᱠᱮᱫ ᱢᱮᱭᱟ, ᱞᱟᱹᱭ ᱜᱚᱫ ᱟᱫᱮᱭᱟᱢ᱾ ᱦᱮᱸ᱾ ᱟᱫᱚ ᱵᱟᱹᱧ ᱞᱟᱹᱭᱟ ᱥᱮ ᱟᱫᱚ? ᱵᱟᱯᱟ ᱨᱮ᱾ ᱟᱢ ᱜᱮᱢ ᱠᱚᱲᱟ ᱜᱚᱫ ᱠᱟᱱᱟ, ᱠᱷᱟᱹᱞᱤ ᱡᱟᱦᱟᱸᱭ ᱟᱢ ᱜᱮ ᱵᱟᱵᱟ, ᱡᱟᱦᱟᱸᱭ ᱥᱟᱞᱟᱜ ᱜᱮ ᱪᱟᱞᱟᱜ ᱢᱮᱭᱟ, ᱵᱟᱹᱧ ᱪᱟᱞᱟᱜᱼᱟ᱾ ᱤᱧ ᱦᱚᱸ ᱵᱟᱹᱧ ᱪᱟᱞᱟᱜᱼᱟ᱾ ᱪᱮᱫ ᱮᱢ ᱛᱷᱤᱭᱟᱹ ᱜᱚᱫᱮᱫ ᱛᱤᱧᱟ? ᱪᱮᱫ ᱮᱢ ᱛᱷᱤᱭᱟᱹ ᱜᱚᱫᱮᱫ? ᱟᱢ ᱪᱮᱫ ᱠᱷᱟᱹᱛᱤᱨ ᱮᱢ ᱪᱟᱯᱟᱫ ᱠᱮᱫᱟ? ᱪᱚᱞᱚ, ᱵᱟᱹᱧ ᱪᱟᱞᱟᱜᱼᱟ᱾ ᱚᱲᱟᱜ ᱪᱚᱞᱚ, ᱵᱟᱹᱧ ᱯᱮᱲᱟ ᱦᱤᱨᱤ ᱛᱮ, ᱚᱲᱟᱜ᱾ ᱵᱟᱹᱧ ᱪᱟᱞᱟᱜᱼᱟ, ᱪᱮᱫᱟᱜ ᱮᱢ ᱟᱸᱰᱮᱱᱚᱜᱼᱟ? ᱚᱲᱟᱜ ᱪᱮᱫ ᱠᱷᱟᱹᱛᱤᱨ ᱮᱢ ᱟᱸᱰᱮᱱᱚᱜᱼᱟ? ᱚᱲᱟᱜ ᱨᱤᱧ ᱮᱢᱟᱢ ᱠᱟᱱᱟ᱾ ᱵᱟᱹᱧ ᱪᱟᱞᱟᱜᱼᱟ᱾ ᱤᱧ ᱫᱚ ᱪᱮᱫ ᱚᱱᱠᱟᱢ ᱫᱟᱞᱤᱧ ᱠᱟᱱᱟ? ᱪᱮᱫ? ᱫᱚᱢᱮ ᱪᱮᱫ ᱮᱢ ᱫᱟᱞᱤᱧ ᱠᱟᱱᱟ? ᱪᱮᱫ ᱵᱷᱟᱹᱵᱤ ᱠᱟᱹᱫᱤᱧᱟ ᱚᱱᱠᱟᱢ ᱫᱟᱞᱤᱧ ᱠᱟᱱᱟ? ᱪᱤᱠᱟᱹ? ᱚᱠᱚᱭᱮᱢ ᱯᱷᱳᱱᱟᱭ? ᱚᱠᱚᱭᱤᱧ ᱯᱷᱳᱱᱟᱭ ᱠᱟᱱᱟ? ᱚᱠᱚᱭᱮᱢ ᱯᱷᱳᱱᱟᱭ ᱠᱟᱱᱟ? ᱚᱠᱚᱭᱤᱧ ᱯᱷᱳᱱᱟᱭ ᱠᱟᱱᱟ? ᱧᱮᱞ ᱢᱮ, ᱚᱠᱚᱭᱤᱧ ᱯᱷᱳᱱᱟᱭ ᱠᱟᱱᱟ? ᱡᱟᱦᱟᱸᱭ ᱜᱤᱧ ᱯᱷᱳᱱᱟᱭ᱾ ᱚᱠᱚᱭᱮᱢ ᱯᱷᱳᱱᱟᱭ ᱠᱟᱱᱟ? ᱤᱧ ᱥᱟᱞᱟᱜ ᱟᱞᱚᱢ ᱞᱟᱜᱟ ᱞᱮᱭᱟᱢ ᱠᱟᱹᱱᱟᱹᱧ᱾ ᱚᱠᱚᱭᱮᱢ ᱯᱷᱳᱱᱟᱭ ᱠᱟᱱᱟ? ᱡᱟᱦᱟᱸᱭ ᱜᱤᱧ ᱯᱷᱳᱱᱟᱭ ᱠᱟᱱᱟ᱾ ᱟᱲᱟᱜ ᱤᱧ, ᱟᱲᱟᱜ ᱤᱧ᱾ ᱟᱞᱚᱢ ᱞᱟᱜᱟᱜᱼᱟ, ᱪᱮᱫ ᱮᱢ ᱴᱷᱮᱞᱟᱣ ᱟᱠᱟᱱᱟ? ᱪᱮᱫ ᱮᱢ ᱚᱱᱠᱟ ᱫᱚᱢ ᱴᱷᱮᱞᱟᱣ ᱟᱠᱟᱱᱟ ᱢᱟᱥᱮ? ᱦᱮᱸ? ᱪᱤᱞᱤᱢ ᱯᱷᱳᱱᱟᱭ ᱠᱟᱱᱟ? ᱪᱤᱞᱤᱧ ᱯᱷᱳᱱᱟᱭ ᱠᱟᱱᱟ? ᱡᱟᱦᱟᱸᱭ ᱜᱤᱧ ᱯᱷᱳᱱᱟᱭ ᱫᱮ, ᱤᱧ ᱥᱟᱞᱟᱜ ᱟᱞᱚᱢ ᱞᱟᱜᱟᱜᱼᱟ, ᱞᱟᱹᱭᱟᱢ ᱠᱟᱹᱱᱟᱹᱧ᱾ ᱧᱮᱞᱟᱢ, ᱪᱮᱫ ᱮᱢ ᱵᱷᱟᱹᱵᱤ ᱠᱟᱹᱫᱤᱧᱟ? ᱧᱮᱞᱟᱢ᱾ ᱪᱮᱫ ᱮᱢ ᱵᱷᱟᱹᱵᱤ ᱠᱟᱹᱫᱤᱧᱟ? ᱧᱮᱞᱟᱢ, ᱧᱮᱞᱟᱢ᱾ ᱥᱩᱴ ᱤᱭᱟᱹ ᱜᱚᱫ ᱧᱮᱞᱟᱢ, ᱥᱩᱴ ᱛᱟᱵᱮᱨ ᱜᱚᱫ ᱠᱟᱹᱢᱟᱹᱧ ᱱᱚᱰᱮ᱾ ᱦᱮᱸ᱾ ᱪᱮᱫ ᱮᱢ ᱥᱩᱴᱤᱧᱟ? ᱦᱮᱞᱳ᱾ ᱦᱮᱸ᱾ ᱭᱳ᱾ ᱦᱮᱸ, ᱦᱮᱸ᱾ ᱪᱮᱫ ᱪᱤᱠᱟᱹᱭᱮᱱᱟ ᱱᱤᱛᱚᱜ? ᱱᱚᱰᱮ ᱡᱟᱶᱟᱭ ᱫᱟᱞᱤᱧ ᱠᱟᱱᱟ᱾ ᱟᱪᱪᱷᱟ, ᱟᱪᱪᱷᱟ᱾ ᱯᱮᱲᱟ ᱦᱤᱨᱤ ᱞᱤᱧ ᱥᱮᱱᱚᱜ ᱠᱟᱱ ᱛᱟᱦᱮᱸᱫ, ᱦᱚᱨ ᱛᱮ ᱜᱚᱴᱟ ᱫᱟᱞᱤᱧ ᱠᱟᱱᱟ᱾ ᱦᱚᱨ ᱵᱤᱨ ᱪᱮᱫ ᱦᱚᱸ ᱵᱟᱭ ᱵᱟᱛᱟᱣᱟ᱾ ᱫᱟᱞᱮ, ᱫᱟᱞᱮ ᱢᱮ᱾ ᱪᱮᱫ ᱠᱷᱟᱹᱛᱤᱨ? ᱚᱱᱟ ᱢᱟ, ᱪᱮᱫ ᱵᱤᱱ ᱫᱟᱞᱮ ᱦᱚᱪᱚ ᱠᱮᱫᱟ ᱚᱱᱠᱟ? ᱴᱟᱴᱠᱟ ᱮᱢ ᱟᱹᱜᱩ ᱠᱚ᱾ ᱚᱱᱟ ᱪᱮᱫ ᱵᱤᱱ ᱪᱟᱹᱞᱩ ᱠᱟᱜᱼᱟ? ᱫᱟᱠᱟᱧ ᱡᱚᱡᱚᱢᱮᱫ ᱠᱟᱱ᱾ ᱡᱚᱡᱚ ᱠᱚ? ᱦᱮᱸ? ᱜᱚᱡ ᱜᱮ ᱠᱟᱱᱟ, ᱦᱮᱸ? ᱢᱟᱥᱮ᱾ ᱟᱭᱳ, ᱟᱞᱚᱢ ᱫᱟᱞᱤᱧᱟ᱾ ᱭᱳ᱾ ᱞᱚᱜᱚᱱ ᱦᱤᱡᱩᱜ ᱢᱮ, ᱭᱳ᱾ ᱢᱤᱫᱴᱤᱡ ᱵᱩᱲᱦᱤ ᱥᱤᱨᱤ ᱥᱤᱨᱤ ᱫᱟᱞᱮ ᱱᱚᱝᱠᱟ᱾ ᱵᱟᱝ, ᱵᱟᱝ, ᱱᱚᱣᱟ ᱠᱚ ᱵᱟᱝ ᱦᱩᱭᱩᱜᱼᱟ᱾ ᱦᱮᱞᱳ᱾ ᱫᱟᱜ ᱠᱟᱹᱴᱤᱡ ᱧᱩ ᱛᱚᱨᱟ, ᱱᱤᱛ ᱜᱤᱧ ᱪᱟᱞᱟᱜ ᱠᱟᱱᱟ, ᱱᱤᱛ ᱜᱮ᱾ ᱱᱚᱜᱼᱚᱭ ᱚᱰᱚᱠ ᱠᱟᱱᱟ, ᱚᱱᱠᱟ ᱜᱤᱧ ᱪᱟᱞᱟᱜᱼᱟ᱾ लेकिन 1 सेकंड। ᱜᱚᱡ ᱢᱮᱭᱟ ᱞᱟᱝ, ᱟᱢ ᱫᱚ ᱞᱟᱝ ᱜᱚᱡ ᱢᱮᱭᱟ᱾ ᱚᱠᱟᱨᱮ ᱥᱮᱴᱮᱨ ᱠᱮᱜᱼᱟ? ᱦᱮᱸ? ᱱᱚᱜᱼᱚᱭ ᱵᱤᱴᱤ, ᱱᱚᱜᱼᱚᱭ ᱤᱧ ᱥᱮᱴᱮᱨ ᱮᱱᱟ ᱭᱳ᱾ ᱱᱚᱜᱼᱚᱭ ᱠᱩᱭᱞᱟᱹ ᱠᱚᱪᱟᱧ ᱯᱟᱨᱚᱢ ᱦᱚᱴᱚ ᱟᱠᱟᱫ ᱵᱤᱴᱤ, ᱵᱩᱡᱷᱟᱹᱣ? ᱤᱱᱟᱹ ᱯᱚᱨᱮ ᱦᱟᱸᱜ ᱵᱮᱸᱜᱟᱲ ᱜᱚᱰᱟ ᱯᱚᱨᱮ ᱦᱟᱸᱜ ᱱᱚᱜᱼᱚᱭ ᱟᱹᱰᱤ ᱞᱚᱜᱚᱱ ᱤᱧ ᱥᱮᱴᱮᱨᱚᱜ ᱠᱟᱱᱟ᱾ ᱱᱤᱛᱚᱜ ᱵᱮᱸᱜᱟᱲ ᱰᱤ ᱨᱮᱜᱮ᱾ ᱠᱩᱭᱞᱟᱹ ᱠᱚᱪᱟ ᱯᱟᱨᱚᱢ ᱠᱮᱜᱼᱟ, ᱱᱤᱛ ᱢᱟ ᱵᱮᱸᱜᱟᱲ ᱰᱤ ᱨᱮᱜᱮ᱾ ᱤᱧ ᱫᱚ ᱜᱚᱡ ᱠᱤᱫᱤᱧᱟ, ᱞᱟᱜᱮ ᱦᱤᱡᱩᱜ ᱢᱮ᱾ ᱦᱮᱸ? ᱟᱹᱰᱤ ᱡᱳᱨᱮ ᱫᱟᱞᱮᱫ ᱢᱮᱭᱟ? ᱦᱳᱭ ᱵᱤᱴᱤ, ᱥᱮᱴᱮᱨᱚᱜ ᱠᱟᱱᱟ, ᱵᱤᱴᱤ, ᱥᱮᱴᱮᱨᱚᱜ ᱠᱟᱱᱟ᱾ ᱱᱩᱭ ᱡᱟᱶᱟᱭ ᱜᱚ᱾ ᱢᱟᱥᱮ, ᱢᱟᱥᱮ, ᱪᱮᱫ ᱮ ᱪᱤᱠᱟᱹ ᱠᱮᱫᱮ ᱛᱤᱧᱟ? ᱦᱚᱯᱚᱱ ᱮᱨᱟᱭ ᱱᱟᱭ ᱜᱚᱡ ᱠᱮᱫᱮ ᱛᱤᱧᱟ᱾ ᱞᱚᱜᱚᱱ ᱤᱧ ᱥᱮᱴᱮᱨᱚᱜ ᱠᱟᱱᱟ, ᱞᱚᱜᱚᱱ᱾ ᱟᱨ ᱩᱱᱤᱭᱟᱜ ᱠᱟᱛᱷᱟᱧ ᱵᱩᱡᱷᱟᱹᱣᱮᱫ ᱛᱟᱭᱟ᱾ ᱦᱳᱭ ᱵᱤᱴᱤ, ᱦᱳᱭ, ᱦᱳᱭ, ᱦᱳᱭ᱾ ᱱᱤᱛ ᱫᱚ ᱦᱟᱸᱜ ᱱᱚᱜᱼᱚᱭ ᱚᱲᱟᱜ ᱤᱧ ᱥᱮᱴᱮᱨ ᱠᱮᱫ ᱛᱟᱯᱮᱭᱟ᱾ ᱱᱚᱜᱼᱚᱭ ᱤᱧ ᱵᱚᱞᱚ ᱩᱛᱟᱹᱨ ᱜᱚᱫ ᱮᱱᱟ ᱦᱟᱸᱜ᱾ ᱱᱩᱭ ᱡᱟᱶᱟᱭᱟᱜ ᱠᱟᱛᱷᱟᱧ ᱵᱩᱡᱷᱟᱹᱣᱮᱫ ᱛᱟᱵᱤᱱᱟ᱾ ᱪᱟᱞᱟᱣ ᱩᱛᱟᱹᱨ ᱮᱱᱟ, ᱱᱚᱜᱼᱚᱭ ᱥᱮᱴᱮᱨ ᱜᱚᱫ ᱮᱱᱟ᱾ ᱚᱠᱟᱨᱮ ᱵᱤᱴᱤ? ᱦᱮᱸ? ᱮ ᱵᱤᱴᱤ, ᱱᱚᱛᱮ ᱨᱮ ᱢᱮᱱᱟᱹᱧᱟ, ᱟᱫᱚ ᱫᱟᱜ ᱠᱚ, ᱯᱟᱨᱠᱚᱢ ᱠᱚ ᱚᱰᱚᱠ ᱟᱹᱧ ᱢᱮᱥᱮ, ᱚᱲᱟᱜ ᱥᱮᱫ ᱫᱚᱧ ᱵᱚᱞᱚᱱᱟ᱾ ᱦᱮᱸ? ᱦᱳᱭ ᱛᱚᱵᱮ᱾ ᱮ ᱵᱤᱴᱤ, ᱯᱮᱲᱟ ᱦᱚᱲ ᱠᱟᱱ ᱵᱤᱴᱤ, ᱢᱟᱥᱮ ᱚᱠᱟ ᱞᱮᱠᱟ ᱤᱭᱟᱹ ᱫᱚ, ᱢᱟᱥᱮ ᱚᱠᱟ ᱞᱮᱠᱟ ᱫᱩᱲᱩᱵᱟ? ᱢᱟᱥᱮ ᱞᱚᱴᱟ ᱫᱟᱜ ᱠᱚ ᱚᱰᱚᱠ ᱨᱮᱱᱟᱜ ᱢᱮᱱᱟᱜᱼᱟ᱾ ᱟᱨ ᱚᱱᱠᱟ ᱟᱹᱛᱷᱟᱹᱲᱤ ᱦᱮᱡ ᱠᱟᱛᱮ ᱫᱩᱲᱩᱵ ᱢᱟ ᱵᱟᱝ ᱜᱟᱱᱚᱜᱼᱟ ᱥᱮ ᱵᱤᱴᱤ, ᱯᱮᱲᱟ ᱚᱲᱟᱜ ᱠᱟᱱᱟ᱾ ᱞᱚᱴᱟ ᱫᱟᱜ ᱠᱷᱚᱡᱚᱜ ᱠᱟᱱᱟ, ᱚᱱᱟ ᱫᱚ ᱡᱤᱣᱤ ᱪᱟᱞᱟᱜ ᱠᱟᱱ ᱛᱤᱧᱟ, ᱞᱚᱴᱟ ᱫᱟᱜ ᱠᱷᱚᱡᱚᱜ ᱠᱟᱱᱟ᱾ ᱱᱚᱜᱼᱚᱭ, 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 ᱦᱳᱭ, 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 ᱢᱟᱥᱮ᱾ ᱮ ᱵᱤᱴᱤ, ᱮ ᱵᱤᱴᱤ, ᱯᱩᱨᱟᱹ ᱢᱚᱡᱟ ᱩᱛᱟᱹᱨ ᱠᱤᱫᱤᱧ ᱫᱚ, ᱦᱟᱯᱮ, ᱦᱟᱯᱮ᱾ ᱮ ᱵᱤᱴᱤ, ᱱᱤᱛ ᱫᱚᱧ ᱵᱩᱡᱷᱟᱹᱣ᱾ ᱟᱫᱚ ᱯᱮᱲᱟ ᱚᱲᱟᱜ ᱠᱟᱱᱟ ᱥᱮ, ᱟᱹᱛᱷᱟᱹᱲᱤ ᱦᱟᱛ ᱜᱷᱮᱨᱟᱣ ᱢᱟ ᱵᱟᱭ ᱴᱷᱤᱠᱚᱜ ᱠᱟᱱᱟ, ᱵᱩᱡᱷᱟᱹᱣ ᱵᱤᱴᱤ᱾ ᱡᱟᱶᱟᱭ, ᱟᱹᱵᱤᱱ ᱫᱚ ᱢᱟᱥᱮ, ᱦᱟᱯᱮ, ᱫᱩᱲᱩᱵ ᱠᱟᱹᱱᱟᱹᱧ ᱵᱤᱴᱤ, ᱱᱚᱜᱼᱚᱭ ᱱᱚᱛᱮ᱾ ᱱᱤᱛᱚᱜ ᱫᱚᱧ ᱫᱩᱲᱩᱵ ᱠᱟᱱᱟ ᱯᱟᱨᱠᱚᱢ ᱨᱮ᱾ ᱮᱭᱳ, ᱛᱟᱭᱚᱢ ᱛᱮ ᱫᱩᱲᱩᱵ ᱵᱟᱝ ᱡᱟᱶᱟᱭ ᱠᱟᱛᱷᱟ ᱵᱩᱡᱷᱟᱹᱣ ᱢᱮ᱾ ᱮ ᱵᱤᱴᱤ, ᱮ ᱵᱤᱴᱤ, ᱯᱷᱳᱱ ᱨᱮᱢᱟ ᱟᱢᱟᱜ ᱨᱚᱲ ᱢᱟ ᱵᱟᱝ ᱥᱟᱰᱮ ᱠᱟᱱ, ᱡᱟᱹᱥᱛᱤ ᱢᱟ ᱟᱢᱟᱜ ᱦᱩᱨᱤ ᱜᱮ ᱟᱸᱡᱚᱢᱚᱜ ᱠᱟᱱᱟ᱾ ᱦᱮᱸ? ᱪᱮᱫ ᱤᱧ ᱪᱤᱠᱟᱹᱭᱟ ᱢᱟᱥᱮ? ᱦᱮᱞᱳ, ᱦᱮᱞᱳ, ᱮ ᱵᱤᱴᱤ, ᱴᱟᱣᱟᱨ ᱵᱟᱭ ᱧᱟᱢᱮᱫ, ᱪᱮᱫ ᱪᱚ ᱠᱟᱹᱴᱤᱭᱮᱱᱟ᱾ ᱟᱢᱟᱜ ᱴᱟᱣᱟᱨ ᱵᱟᱭ ᱧᱟᱢᱮᱫ, ᱯᱷᱳᱱ ᱠᱟᱹᱴᱤ ᱢᱮ᱾ ᱦᱮᱞᱳ᱾ ᱟᱭᱳ, ᱦᱮᱞᱳ᱾ ᱯᱷᱳᱱ ᱠᱟᱹᱴᱤ ᱢᱮ᱾ ᱮ ᱡᱟᱶᱟᱭ, ᱮ ᱡᱟᱶᱟᱭ, ᱦᱟᱯᱮ ᱥᱮ᱾ ᱦᱮᱞᱳ, ᱦᱮᱸ, ᱦᱮᱞᱳ᱾ ᱦᱳᱭ, ᱦᱳᱭ, ᱡᱟᱶᱟᱭ, ᱞᱟᱹᱭ ᱵᱤᱱ᱾ ᱪᱮᱫ ᱵᱤᱱ ᱨᱚᱲᱮᱫᱼᱟ? ᱪᱮᱫ ᱵᱤᱱ ᱨᱚᱲᱮᱫᱼᱟ? ᱡᱟᱶᱟᱭ, ᱦᱚᱯᱚᱱ ᱮᱨᱟ ᱡᱟᱹᱥᱛᱤ ᱢᱟ ᱟᱸᱡᱚᱢᱚᱜ ᱠᱟᱱ, ᱯᱷᱳᱱ ᱢᱟ ᱴᱟᱣᱟᱨ ᱦᱚᱸ ᱵᱟᱭ ᱧᱟᱢᱮᱫᱼᱟ᱾ ᱠᱷᱟᱹᱞᱤ ᱢᱟᱱᱮ ᱱᱚᱰᱮ ᱯᱷᱳᱱᱟᱜ ᱵᱮᱱᱟᱭ ᱫᱟᱹᱲ ᱦᱮᱡ ᱜᱚᱫ ᱠᱟᱱᱟ᱾ ᱟᱫᱚ ᱦᱚᱯᱚᱱ ᱮᱨᱟ ᱠᱷᱟᱱ ᱫᱚ ᱡᱟᱶᱟᱭ, ᱫᱩᱠ ᱥᱩᱠ ᱫᱚ ᱢᱮᱱᱟᱜᱼᱟ ᱥᱮ ᱥᱟᱢᱱᱟ ᱦᱤᱡᱩᱜ ᱵᱤᱱ, ᱥᱟᱢᱱᱟ ᱛᱮ᱾ ᱟᱹᱵᱤᱱᱟᱜ ᱢᱤᱫᱴᱟᱝ ᱦᱩᱸᱥ ᱵᱟᱹᱱᱩᱜᱼᱟ᱾ ᱟᱹᱵᱤᱱ ᱯᱷᱳᱱ ᱥᱚᱸᱜᱮ, ᱦᱚᱯᱚᱱ ᱮᱨᱟ ᱯᱷᱳᱱ ᱥᱚᱸᱜᱮ ᱫᱟᱹᱲ ᱠᱟᱛᱮ ᱵᱤᱱ ᱦᱮᱡ ᱮᱱᱟ᱾ ᱦᱮᱡ ᱱᱟᱵᱤᱱ ᱡᱩᱫᱤ, ᱤᱧ ᱯᱟᱹᱪᱷᱞᱟᱹ ᱥᱮᱫ ᱨᱮ ᱛᱤᱸᱜᱩ ᱠᱟᱛᱮ ᱪᱮᱫ ᱵᱤᱱ ᱵᱚᱠᱚᱨ ᱵᱚᱠᱚᱨᱚᱜ ᱠᱟᱱᱟ? ᱥᱟᱢᱱᱟ ᱦᱤᱡᱩᱜ ᱵᱤᱱ, ᱤᱧ ᱥᱟᱢᱱᱟ ᱛᱮ ᱦᱤᱡᱩᱜ ᱵᱤᱱ᱾ ᱮ ᱡᱟᱶᱟᱭ, ᱥᱟᱢᱱᱟ ᱛᱮᱜᱮᱧ ᱪᱟᱞᱟᱜ ᱠᱟᱱᱟ᱾ ᱥᱟᱢᱱᱟ ᱦᱤᱡᱩᱜ᱾ ᱢᱟᱥᱮ ᱧᱮᱞ ᱵᱤᱱ ᱛᱚ᱾ ᱵᱟᱵᱤᱱ ᱴᱷᱤᱠᱟᱹ ᱜᱚᱫ ᱠᱟᱫᱤᱧᱟ, ᱤᱧ ᱵᱟᱵᱤᱱ ᱴᱷᱤᱠᱟᱹ ᱠᱟᱫᱤᱧᱟ᱾ ᱟᱹᱵᱤᱱ ᱡᱮ ᱦᱚᱯᱚᱱ ᱮᱨᱟᱢ ᱡᱚᱠᱷᱚᱱᱮ ᱯᱷᱳᱱᱟᱜ ᱵᱤᱱᱟᱭ, ᱥᱚᱸᱜᱮ ᱥᱟᱸᱜᱮ ᱥᱟᱝ ᱪᱤᱠᱟᱹ ᱛᱮᱵᱤᱱ ᱦᱮᱡ ᱮᱱᱟ? ᱮ ᱡᱟᱶᱟᱭ, ᱟᱹᱞᱤᱧ ᱦᱚᱯᱚᱱ ᱮᱨᱟ ᱠᱟᱱᱟ, ᱟᱫᱚ ᱫᱩᱠ ᱥᱩᱠ ᱫᱚ ᱵᱟᱹᱞᱤᱧ ᱵᱩᱡᱷᱟᱹᱣ ᱛᱟᱭᱟ ᱥᱮ ᱪᱮᱫ? ᱦᱮᱸ? ᱫᱩᱠ ᱥᱩᱠ ᱵᱤᱱ ᱵᱩᱡᱷᱟᱹᱣ ᱢᱮᱱᱛᱮ, ᱩᱱᱤ ᱫᱚ ᱱᱚᱰᱮ ᱡᱟᱶᱟᱭ ᱟᱠᱟᱱᱟᱭ, ᱢᱮᱱᱫᱚ ᱟᱹᱞᱤᱧ ᱞᱤᱧ ᱫᱟᱞᱮ ᱜᱚᱡᱮ, ᱚᱱᱟ ᱫᱚ ᱟᱹᱞᱤᱧᱟᱜ ᱫᱟᱭᱤᱛᱛᱚ᱾ ᱟᱹᱵᱤᱱ ᱪᱮᱫ ᱥᱟᱨᱟ ᱜᱷᱟᱹᱲᱤ ᱵᱤᱱ ᱫᱟᱹᱲ ᱦᱤᱡᱩᱜ ᱠᱟᱱᱟ? ᱚᱦᱚ, ᱡᱚᱱᱢᱚ ᱞᱮᱫᱮᱭᱟ ᱵᱤᱱ, ᱡᱚᱱᱢᱚ ᱞᱮᱫᱮᱭᱟ ᱵᱤᱱ, ᱦᱚᱯᱚᱱ ᱮᱨᱟ ᱵᱤᱱ ᱡᱚᱱᱢᱚ ᱞᱮᱫᱮᱭᱟ ᱵᱟ? ᱟᱹᱜᱩ ᱠᱟᱫᱮ ᱵᱤᱱ, ᱱᱤᱛᱚᱜ ᱫᱚ ᱟᱹᱵᱤᱱ ᱵᱤᱱ ᱞᱟᱹᱭ ᱠᱟᱱᱟ ᱵᱟ, ᱦᱮᱸ? ᱡᱚᱱᱢᱚ ᱞᱮᱫᱮᱭᱟ ᱵᱤᱱ ᱥᱮ ᱚᱠᱟ ᱥᱮᱫ ᱠᱟᱛᱮ ᱵᱤᱱ ᱚᱰᱚᱠ ᱞᱮᱫᱮᱭᱟ? ᱵᱩᱡᱷᱟᱹᱣ ᱫᱟᱲᱮᱭᱟᱜ ᱠᱟᱱᱟ ᱵᱤᱱ ᱵᱟ? ᱦᱮᱸ? ᱚᱱᱠᱟ ᱟᱞᱚᱵᱤᱱ ᱞᱟᱹᱭᱟ ᱭᱳ, ᱞᱟᱹᱭ ᱩᱛᱟᱹᱨ ᱟᱵᱤᱱ ᱠᱟᱹᱱᱟᱹᱧ, ᱚᱱᱠᱟ ᱟᱞᱚᱵᱤᱱ ᱞᱟᱹᱭᱟ, ᱢᱤᱫ ᱛᱷᱟᱯᱟ ᱨᱮ ᱢᱟᱭᱟᱢ ᱜᱤᱧ ᱩᱞᱟᱹ ᱦᱚᱪᱚ ᱵᱤᱱᱟ᱾ ᱡᱟᱶᱟᱭ, ᱦᱟᱛ ᱵᱤᱱ ᱯᱟᱲᱮᱜᱼᱟ, ᱧᱮᱞ ᱵᱤᱱ, ᱱᱚᱝᱠᱟ ᱫᱚ ᱴᱷᱤᱠ ᱵᱟᱝᱟ᱾ ᱦᱚᱯᱚᱱ ᱮᱨᱟ ᱠᱟᱱᱟ ᱞᱤᱧ᱾ ᱪᱮᱫ, ᱪᱮᱫ ᱛᱮᱵᱤᱱ ᱨᱚᱲᱮᱫᱼᱟ? ᱡᱟᱶᱟᱭ, ᱦᱚᱯᱚᱱ ᱮᱨᱟ, ᱵᱟᱝᱟ, ᱵᱟᱝᱟ, ᱤᱧ ᱴᱷᱮᱱ ᱠᱷᱚᱱ ᱫᱚ ᱚᱠᱟ ᱞᱮᱠᱟ ᱵᱤᱱ ᱵᱩᱡᱷᱟᱹᱣ ᱠᱟᱱᱟ, ᱦᱮᱸ? ᱦᱚᱯᱚᱱ ᱮᱨᱟ ᱱᱟᱯᱟᱭ ᱪᱚᱨᱚᱠ ᱪᱤᱠᱟᱹᱲ ᱠᱩᱲᱤ, ᱟᱹᱵᱤᱱ ᱵᱤᱱ ᱟᱹᱜᱩ ᱠᱟᱫᱮᱭᱟ, ᱜᱚᱨᱵᱚ ᱨᱮᱱᱟᱜ ᱠᱟᱛᱷᱟ, ᱱᱚᱜᱼᱚᱭ ᱵᱤᱱ ᱫᱟᱞ ᱜᱚᱞᱮ ᱠᱟᱱᱟ᱾ ᱵᱤᱫᱷᱩᱣᱟᱹ ᱡᱟᱯᱟᱜ ᱡᱟᱶᱟᱭ ᱫᱚ, ᱟᱹᱵᱤᱱᱟᱜ ᱠᱟᱛᱷᱟᱧ ᱵᱩᱡᱷᱟᱹᱣᱮᱫᱼᱟ ᱦᱟᱸᱜ᱾ ᱦᱮᱞᱳ ᱡᱟᱶᱟᱭ, ᱤᱧ ᱦᱚᱸᱧ ᱨᱟᱹᱜᱤ ᱠᱟᱱᱟ, ᱤᱧ ᱦᱚᱸ ᱵᱟᱨ ᱯᱮ ᱫᱟᱠᱟᱧ ᱛᱷᱟᱯᱟ ᱵᱤᱱᱟ᱾ ᱚᱠᱟ ᱞᱮᱠᱟ ᱵᱤᱱ ᱠᱟᱹᱢᱤ ᱠᱟᱱᱟ, ᱦᱮᱸ? ᱦᱮᱸ? ᱮᱜᱮᱨᱮ ᱠᱟᱱᱟ᱾ ᱦᱳᱭ᱾ ᱱᱩᱭ ᱫᱚ ᱥᱟᱢᱱᱟ ᱨᱮ ᱛᱤᱸᱜᱩ ᱠᱟᱱᱟ, ᱵᱟᱢ ᱧᱮᱞᱮ ᱠᱟᱱᱟ? ᱦᱳᱭ, ᱠᱟᱹᱴᱤᱡ ᱮᱱᱟ ᱱᱤᱛᱚᱜ ᱫᱚ᱾ ᱡᱮ, ᱦᱟᱯᱮ ᱫᱩᱲᱩᱵ ᱞᱮᱱ᱾ ᱪᱮᱫ ᱚᱱᱠᱟ ᱫᱚ, ᱪᱮᱫ ᱵᱮᱱ ᱦᱩᱨᱤᱭᱮᱜᱼᱟ ᱚᱱᱠᱟ? ᱮ ᱡᱟᱶᱟᱭ, ᱦᱟᱯᱮ ᱫᱩᱲᱩᱵ ᱞᱮᱱ ᱢᱮ, ᱢᱟᱥᱮ ᱫᱩᱲᱩᱵ᱾ ᱮ ᱵᱤᱴᱤ, ᱪᱮᱫ ᱤᱧ ᱫᱩᱲᱩᱵ? ᱮ ᱡᱟᱶᱟᱭ, ᱨᱚᱯᱚᱲ ᱢᱮᱱᱟᱜᱼᱟ ᱥᱩᱠ ᱛᱮ, ᱢᱟᱥᱮ ᱪᱮᱫ ᱠᱚᱵᱤᱱ ᱪᱤᱠᱟᱹ ᱠᱟᱱᱟ, ᱯᱷᱮᱰᱟᱛ ᱠᱷᱚᱱ ᱞᱟᱹᱭᱟᱹᱧ ᱵᱤᱱ, ᱤᱧ ᱵᱩᱡᱷᱟᱹᱣ ᱛᱟᱵᱤᱱᱟ᱾ ᱟᱨ ᱨᱚᱯᱚᱲ ᱨᱮ ᱱᱚᱝᱠᱟ ᱵᱤᱱ ᱫᱟᱞ ᱛᱚᱞᱮ ᱠᱟᱱᱟ᱾ ᱜᱚᱴᱟ ᱫᱩᱱᱤᱭᱟᱹ ᱨᱮᱱ ᱦᱚᱲ ᱥᱟᱞᱟᱜ ᱮ ᱦᱟᱹᱲᱩᱵ ᱵᱟᱲᱟᱜ ᱠᱟᱱᱟᱭ, ᱦᱚᱨ ᱵᱤᱨ ᱜᱚᱴᱟ᱾ ᱜᱚᱴᱟ ᱫᱩᱱᱤᱭᱟᱹ ᱨᱮᱱ ᱦᱚᱲ ᱥᱟᱞᱟᱜ ᱱᱩᱭ ᱫᱚ ᱫᱟᱨᱮ ᱢᱟᱹᱭᱡᱩᱢ ᱢᱮᱛᱟᱭᱟ, ᱥᱮ ᱱᱩᱭ ᱫᱚ ᱵᱤᱫᱷᱣᱟᱹ ᱠᱩᱲᱤᱢ ᱢᱮᱛᱟᱭᱟ, ᱥᱮ ᱪᱤᱞᱤᱢ ᱢᱮᱛᱟᱭᱟ? ᱮ ᱡᱟᱶᱟᱭ, ᱢᱚᱪᱟ ᱥᱟᱢᱵᱲᱟᱣ ᱵᱤᱱ, ᱢᱮᱛᱟ ᱵᱤᱱ ᱠᱟᱱᱟ, ᱪᱩᱯ ᱠᱚᱜ ᱵᱤᱱ, ᱵᱟᱠᱷᱟᱱ ᱫᱚ ᱢᱚᱪᱟ ᱠᱚᱧ ᱥᱤᱞᱟᱹᱭ ᱠᱟᱜ ᱛᱟᱵᱤᱱᱟ, ᱵᱟᱲᱟᱭᱟ ᱵᱤᱱ? ᱦᱮᱸ? ᱯᱷᱳᱱ ᱨᱮ ᱫᱷᱚᱢᱠᱟᱣ ᱵᱤᱱ ᱮᱢ ᱫᱟᱲᱮᱧᱟ, ᱥᱟᱹᱨᱤ ᱨᱮ ᱵᱟᱵᱤᱱ ᱤᱢᱟᱹᱧᱟ, ᱵᱟᱠᱷᱟᱡ ᱯᱩᱨᱟᱹᱧ ᱮᱢ ᱩᱛᱟᱹᱨ ᱟᱵᱤᱱᱟ᱾ ᱤᱧ ᱵᱤᱱ ᱤᱢᱟᱹᱧᱟ? ᱪᱮᱫ ᱵᱤᱱ ᱤᱢᱟᱹᱧᱟ? ᱫᱟᱠᱟ ᱩᱛᱩ ᱢᱟ ᱱᱤᱛ ᱫᱷᱟᱹᱨᱤᱡ ᱟᱹᱣᱨᱤ ᱵᱤᱱ ᱤᱢᱟᱹᱧᱟ, ᱱᱚᱜᱼᱚᱭ ᱟᱹᱣᱨᱤ ᱫᱩᱲᱩᱵᱟ ᱱᱚᱰᱮ ᱦᱚᱸ, ᱟᱨ ᱫᱟᱠᱟ ᱦᱚᱸ ᱟᱹᱣᱨᱤ ᱵᱤᱱ ᱤᱢᱟᱹᱧᱟ, ᱟᱹᱣᱨᱤᱧ ᱡᱚᱢ ᱜᱮᱭᱟ, ᱚᱠᱟ ᱞᱮᱠᱟ ᱵᱤᱱ? ᱪᱮᱫ ᱡᱟᱶᱟᱭ ᱵᱤᱱ ᱪᱤᱠᱟᱹᱭᱮᱫᱟ ᱫᱚ? ᱦᱟᱱᱦᱟᱨ ᱵᱩᱲᱦᱤ ᱪᱮᱛᱟᱱ ᱨᱮ ᱦᱟᱛ ᱵᱤᱱ ᱠᱷᱟᱲᱟᱭᱟ, ᱵᱟᱝ? ᱦᱟᱛ ᱠᱚᱫᱚ ᱵᱟᱝ, ᱱᱚᱣᱟ ᱵᱟᱹᱞᱴᱤ ᱠᱟᱱᱟ᱾ ᱵᱟᱹᱞᱴᱤ ᱢᱟ ᱵᱟᱹᱞᱴᱤ, ᱟᱫᱚ ᱪᱮᱫᱟᱜ ᱵᱤᱱ ᱤᱯᱤᱞ ᱟᱹᱞᱤᱧ ᱠᱟᱱᱟ? ᱵᱟᱝ, ᱵᱟᱝ, ᱵᱟᱹᱞᱴᱤ ᱫᱚ ᱤᱧ ᱮᱢ ᱫᱟᱞᱮᱭᱟ᱾ ᱵᱟᱹᱞᱴᱤ ᱫᱚ ᱤᱧ ᱮᱢ ᱫᱟᱞᱮᱭᱟ᱾ ᱪᱮᱫ ᱮᱢ ᱵᱷᱟᱹᱵᱤ ᱠᱟᱫᱮᱭᱟ? ᱪᱮᱫ ᱮᱢ ᱵᱷᱟᱹᱵᱤ ᱠᱟᱫᱮᱭᱟ? ᱮ ᱵᱤᱴᱤ, ᱧᱮᱞ ᱢᱮᱥᱮ, ᱟᱹᱵᱤᱱᱟᱜ ᱠᱟᱛᱷᱟ ᱵᱩᱡᱷᱟᱹᱣ ᱦᱮᱡ ᱞᱮᱱᱟ᱾ ᱦᱳᱭ, ᱡᱟᱶᱟᱭ ᱤᱧ ᱦᱚᱸ ᱛᱤ ᱨᱟᱠᱟᱵ ᱟᱹᱧᱟᱭ, ᱵᱟᱹᱞᱴᱤ ᱛᱮ ᱫᱟᱞᱤᱧᱟᱭ᱾ ᱤᱧ ᱦᱚᱸ ᱱᱚᱣᱟ ᱫᱚ ᱵᱟᱹᱧ ᱧᱮᱞ ᱥᱟᱦᱟᱭᱟ ᱵᱤᱴᱤ᱾ ᱛᱮᱦᱮᱧ ᱜᱮ ᱟᱢ ᱡᱟᱶᱟᱭ ᱴᱷᱮᱱ ᱠᱷᱚᱱ ᱦᱚᱯᱚᱱ ᱮᱨᱟᱧ ᱚᱰᱚᱠ ᱤᱫᱤᱭᱟᱹᱧ᱾ ᱤᱫᱤᱭ ᱢᱮ᱾ ᱤᱧ ᱫᱚ ᱱᱤᱛ ᱜᱤᱧ ᱪᱟᱞᱟᱜ᱾ ᱱᱤᱛ ᱜᱤᱧ ᱧᱮᱞ ᱢᱮ, ᱦᱚᱯᱚᱱᱟᱜ ᱩᱵ ᱡᱚᱨᱚᱠ ᱤᱧ ᱠᱚᱨᱮ, ᱤᱧ ᱦᱚᱸ ᱩᱵ ᱡᱚᱨᱚᱠ ᱤᱧ ᱧᱮᱞᱚᱜ ᱠᱟᱱᱟ᱾ ᱤᱧ ᱡᱟᱶᱟᱭ ᱞᱮᱱᱠᱷᱟᱱ ᱱᱮ ᱛᱮᱜᱮ ᱤᱨᱤᱞ ᱠᱚᱲᱟ ᱵᱟᱠᱷᱟᱱ ᱤᱨᱤᱞ ᱠᱩᱲᱤᱧ ᱦᱚᱵᱚᱨ ᱟᱹᱵᱤᱱ ᱠᱮᱭᱟ, ᱵᱩᱡᱷᱟᱹᱣ ᱠᱮᱜᱼᱟ ᱵᱤᱱ? ᱦᱮᱸ, ᱵᱤᱱ ᱵᱚᱲᱚ ᱵᱤᱱ ᱵᱩᱡᱷᱟᱹᱣ ᱠᱟᱜᱼᱟ᱾ ᱵᱚᱭᱚᱥ ᱢᱮᱱᱟᱜ ᱛᱟᱢᱟ, ᱵᱚᱭᱚᱥ? ᱟᱫᱚ ᱵᱟᱡᱟᱣ ᱛᱟᱹᱞᱤᱧᱟ, ᱵᱟᱝ ᱧᱮᱞᱮᱫ ᱞᱤᱧ, ᱛᱤᱱᱟᱹᱜ ᱪᱚᱨᱚᱠ ᱪᱤᱠᱟᱹᱲ ᱞᱤᱧ ᱧᱮᱞᱚᱜ ᱠᱟᱱᱟ᱾ ᱱᱚᱣᱟ ᱵᱚᱭᱚᱥ ᱨᱮ ᱡᱟᱶᱟᱭ ᱥᱟᱱᱟᱭᱮᱫ ᱢᱮᱭᱟ, ᱵᱤᱫᱷᱩᱣᱟᱹ ᱨᱟᱯᱟᱜ᱾ ᱪᱮᱫ ᱮᱢ ᱢᱮᱛᱟ ᱫᱮᱭᱟ? ᱢᱟᱢᱟ, ᱤᱧ ᱟᱭᱳ ᱵᱤᱫᱷᱩᱣᱟᱹ ᱨᱟᱯᱟᱜ ᱢᱮᱛᱟᱭ᱾ ᱤᱧ ᱟᱭᱳ ᱵᱤᱫᱷᱩᱣᱟᱹ ᱨᱟᱯᱟᱜ ᱢᱮᱛᱟᱭ᱾ ᱤᱧ ᱟᱭᱳ ᱵᱤᱫᱷᱩᱣᱟᱹ ᱨᱟᱯᱟᱜ ᱢᱮᱛᱟᱭ᱾ ᱵᱟᱝ᱾ ᱪᱮᱫ ᱮᱢ ᱢᱮᱛᱟᱭᱟ? ᱤᱧ ᱟᱭᱳ ᱵᱤᱫᱷᱩᱣᱟᱹ ᱨᱟᱯᱟᱜ ᱢᱮᱛᱟᱭ᱾ ᱟᱞᱮ ᱚᱲᱟᱜ ᱨᱮ ᱦᱮᱡ ᱠᱟᱛᱮ ᱵᱟᱹᱵᱤᱱ ᱦᱩᱨᱤ ᱫᱟᱲᱮᱭᱟᱜᱼᱟ᱾ ᱵᱟᱹᱞᱤᱧ ᱦᱩᱨᱤ ᱫᱟᱲᱮᱭᱟᱜᱼᱟ᱾ ᱟᱢ ᱪᱮᱫᱟᱜ ᱮᱢ ᱫᱟᱞᱤᱧᱟ? ᱟᱢ ᱪᱮᱫᱟᱜ ᱮᱢ ᱫᱟᱞᱤᱧᱟ? ᱟᱹᱜᱩ ᱡᱚᱠᱷᱟ ᱢᱟ ᱟᱢ ᱵᱟᱲᱜᱮ ᱵᱷᱚᱲᱵᱮ ᱡᱟᱶᱟᱭ ᱢᱟ ᱟᱹᱜᱩ ᱡᱚᱠᱷᱟ ᱢᱟ ᱵᱟᱢ ᱞᱟᱹᱭᱟ, ᱦᱮᱸ? ᱦᱟᱱᱠᱟ ᱛᱟᱯᱮ, ᱦᱟᱱᱠᱟ ᱛᱟᱯᱮ, ᱱᱤᱛ ᱫᱚ ᱪᱮᱫᱟᱜ ᱮᱢ ᱵᱟᱪᱷᱟᱣᱮ ᱠᱟᱱᱟ? ᱪᱮᱫ ᱠᱷᱟᱹᱛᱤᱨ ᱪᱮᱫᱟᱜ ᱮᱢ ᱵᱟᱪᱷᱟᱣᱮ ᱠᱟᱱᱟ, ᱦᱮᱸ? ᱦᱮᱸ? ᱵᱚᱫᱢᱟᱥ᱾ ᱛᱮᱦᱮᱧ ᱵᱟᱹᱧ ᱫᱚᱦᱚ ᱢᱮᱭᱟ, ᱪᱚᱞᱚ, ᱛᱮᱦᱮᱧ ᱠᱷᱚᱱ ᱪᱟᱞᱟᱜ ᱟᱞᱟᱝ, ᱪᱚᱞᱚ᱾ ᱪᱚᱞᱚ᱾ ᱱᱤᱛ ᱜᱮ, ᱱᱤᱛ ᱜᱮ ᱱᱚᱰᱮ ᱠᱷᱚᱱᱮ ᱪᱟᱞᱟᱜᱼᱟ, ᱫᱷᱤᱱᱟᱹᱝ ᱠᱷᱟᱱ ᱜᱮ ᱟᱨ ᱢᱤᱫᱴᱟᱝ ᱠᱚᱲᱟ ᱨᱤᱧ ᱡᱟᱶᱟᱭᱟ᱾ ᱩᱱᱟᱹᱜ ᱤᱭᱟᱹ ᱢᱮᱱᱟᱜ ᱛᱟᱭᱟ, ᱯᱷᱮᱥᱤᱞᱤᱴᱤ ᱢᱮᱱᱟᱜ ᱛᱟᱭᱟ᱾ ᱯᱷᱮᱥᱤᱞᱤᱴᱤ᱾ ᱦᱳᱭ, ᱵᱮᱥ, ᱩᱱᱤ ᱡᱟᱶᱟᱭ ᱢᱮ, ᱟᱢ ᱦᱚᱸ ᱚᱸᱰᱮ ᱜᱮ ᱡᱟᱶᱟᱭ ᱛᱟᱨᱟ ᱠᱚᱜ ᱢᱮ᱾ ᱦᱳᱭ, ᱟᱡ ᱵᱟᱵᱟ ᱠᱚ ᱡᱟᱶᱟᱭᱟ, ᱡᱩᱫᱤ ᱚᱠᱟ ᱡᱟᱶᱟᱭᱟ, ᱡᱟᱶᱟᱭᱟ᱾ ᱪᱮᱫ ᱪᱤᱠᱟᱹᱭᱮᱱᱟ ᱟᱫᱚ? ᱪᱮᱫ ᱪᱤᱠᱟᱹᱭᱮᱱᱟ? ᱵᱚᱞᱚ ᱟᱢ ᱠᱟᱱᱟ ᱥᱮ ᱟᱢ ᱫᱚ? ᱵᱟᱝ᱾ ᱮᱱᱠᱷᱟᱱ ᱡᱟᱶᱟᱭ ᱫᱚ ᱫᱩᱱᱤᱭᱟᱹ ᱨᱮᱜᱮ ᱜᱚᱴᱟᱧ ᱧᱟᱢ ᱟᱢ ᱜᱮ ᱵᱚᱞᱚ ᱟᱢ ᱠᱟᱱᱟ ᱵᱟᱝ? ᱡᱟᱞ ᱪᱷᱤᱸᱰᱟᱹ ᱦᱮᱨᱮᱞ, ᱦᱟᱸᱰᱮ ᱦᱚᱯᱚᱱ ᱮᱨᱟᱧ ᱮᱢ ᱫᱟᱞᱮᱭᱟ, ᱵᱟ? ᱫᱟᱠᱟ ᱡᱚᱢ ᱠᱷᱚᱱ ᱱᱚᱜᱼᱚᱭ ᱚᱱᱮᱧ ᱞᱟᱯᱮᱫ ᱜᱚᱫᱮᱜᱼᱟ, ᱯᱷᱳᱱ ᱯᱷᱳᱱ ᱛᱚᱨᱟ ᱠᱟᱜ ᱦᱚᱯᱚᱱ ᱨᱮ, ᱛᱤᱱᱟᱹᱜ ᱫᱩᱠᱤᱧ ᱵᱩᱡᱷᱟᱹᱣ ᱠᱟᱜ ᱤᱧ ᱜᱤᱧ ᱵᱟᱰᱟᱭᱟ᱾ ᱯᱷᱳᱱ ᱛᱮᱢ ᱫᱟᱹᱲ ᱟᱹᱜᱩ ᱠᱟᱜᱼᱟ᱾ ᱟᱫᱚ ᱠᱩᱞᱦᱤ ᱫᱷᱩᱲᱤ ᱠᱚᱢᱟ ᱢᱚᱴᱟᱝ ᱤᱫᱤ ᱠᱟᱜᱼᱟ᱾ ᱯᱩᱨᱟᱹ ᱫᱷᱩᱲᱤ ᱜᱷᱟᱴᱟᱣ ᱟᱠᱟᱱ ᱛᱟᱦᱮᱸᱫ᱾ ᱢᱚᱬᱮ ᱴᱚᱞᱟ ᱨᱮᱱ ᱠᱚᱲᱟ ᱠᱚ ᱢᱟ ᱠᱚ ᱠᱟᱢᱥᱟᱣ ᱦᱤᱡᱩᱜ ᱠᱟᱱᱟ ᱟᱢ ᱯᱟᱹᱪᱷᱞᱟᱹ ᱯᱟᱹᱪᱷᱞᱟᱹ ᱛᱮ᱾ ᱵᱟᱠᱚ ᱦᱮᱡ ᱟᱠᱟᱱᱟ ᱡᱟᱶᱟᱭ, ᱢᱤᱫᱴᱟᱝ ᱦᱚᱸ ᱵᱟᱠᱚ ᱦᱮᱡ ᱟᱠᱟᱱᱟ᱾ ᱟᱨ ᱱᱤᱛ ᱚᱱᱟ ᱠᱟᱛᱷᱟ ᱫᱚ ᱵᱟᱢ ᱞᱟᱹᱭ ᱫᱟᱲᱮᱭᱟᱞᱮᱭᱟ ᱟᱢ ᱴᱷᱮᱱ᱾ ᱦᱮᱸ? ᱠᱟᱢᱥᱟᱣ ᱪᱮ ᱵᱟᱠᱚ ᱠᱟᱢᱥᱟᱣ, ᱟᱢᱟᱜ ᱫᱚ ᱪᱮᱫ ᱪᱟᱞᱟᱜ ᱠᱟᱱ ᱛᱟᱢᱟ? ᱚᱱᱟ ᱠᱷᱟᱹᱛᱤᱨ ᱠᱚ ᱞᱟᱹᱭᱟ ᱪᱷᱟᱰᱩᱭ ᱠᱩᱲᱤ ᱯᱤᱴᱜᱟᱹᱣ ᱟᱠᱟᱱ, ᱢᱚᱬᱮ ᱴᱚᱞᱟ ᱠᱚᱲᱟ ᱠᱚ ᱠᱟᱢᱥᱟᱣ᱾ ᱦᱮᱸ ᱱᱟ᱾ ᱢᱚᱬᱮ ᱴᱚᱞᱟ ᱠᱚᱲᱟ ᱠᱚ ᱠᱟᱢᱥᱟᱣ᱾ ᱪᱮᱫ ᱧᱮᱞ ᱟᱛᱮᱢ ᱠᱩᱥᱤᱭᱟᱜ ᱫᱚ ᱠᱷᱟᱱ ᱩᱱᱤ ᱠᱟᱲᱮᱭᱟ ᱢᱟᱴᱮᱭᱟ ᱫᱚ, ᱦᱮᱸ? ᱩᱱᱤ ᱜᱮ ᱛᱟᱭ ᱯᱤᱴᱤ ᱵᱟᱢ ᱧᱮᱞ ᱠᱟᱱᱟ᱾ ᱵᱮᱲᱜᱮ ᱩᱵ ᱛᱟᱭ ᱢᱟ ᱥᱚᱸᱰᱨᱟᱝ, ᱞᱩᱴᱤ ᱛᱟᱭ ᱢᱟ ᱥᱤᱨᱟᱹᱝ ᱫᱮᱥᱮ᱾ ᱪᱮᱠᱟ, ᱪᱮᱠᱟ, ᱪᱮᱠᱟᱭ ᱠᱟᱱᱟ? ᱢᱟᱨ, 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 ᱪᱚᱞᱚ, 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 ᱪᱚᱞᱚ᱾ ᱛᱷᱟᱹᱭᱟᱹ, ᱛᱷᱟᱹᱭᱟᱹ ᱵᱟᱡᱟᱣ ᱵᱤᱱ ᱢᱟᱹᱧ᱾ ᱱᱚᱸᱰᱮ ᱜᱮ, ᱱᱚᱸᱰᱮ ᱜᱮ ᱢᱟᱭᱟᱢ ᱜᱮᱵᱤᱱ ᱩᱞᱟᱹᱭᱟ᱾ ᱪᱟᱞᱟᱣᱮᱱᱟ ᱠᱤᱱ᱾ ᱪᱟᱞᱟᱣᱮᱱᱟ ᱠᱤᱱ, ᱵᱮᱥ ᱟᱠᱟᱱᱟ᱾ ᱪᱟᱞᱟᱜ ᱵᱤᱱ, ᱪᱟᱞᱟᱜ ᱵᱤᱱ᱾ ᱚᱱᱠᱟᱱ ᱵᱟᱹᱦᱩ ᱠᱚᱫᱚ ᱫᱚᱨᱠᱟᱨ ᱵᱟᱝᱟ ᱤᱧ ᱫᱚ᱾ ᱚᱱᱠᱟᱱ ᱵᱟᱹᱦᱩ᱾ ᱵᱟᱯᱟᱨᱮ, ᱟᱡᱟᱜ ᱜᱮ ᱜᱚᱴᱟ ᱫᱩᱱᱤᱭᱟᱹ ᱨᱮᱱ ᱦᱚᱲ ᱥᱟᱞᱟᱜ ᱮ ᱦᱟᱹᱲᱩᱵ ᱟᱹᱪᱩᱨᱚᱜᱼᱟ᱾ ᱤᱧ ᱦᱚᱸ ᱛᱮᱦᱮᱧ ᱫᱷᱩᱞᱟᱹᱴ ᱤᱧ ᱪᱟᱞᱟᱜᱼᱟ᱾ ᱟᱨ ᱫᱷᱩᱞᱟᱹᱴ ᱵᱷᱤᱛᱤᱨ ᱨᱮ ᱡᱟᱦᱟᱸᱭ ᱠᱩᱲᱤ ᱜᱮ ᱦᱟᱹᱲᱩᱵ ᱤᱧᱟᱹ, ᱩᱱᱤ ᱜᱤᱧ ᱟᱹᱜᱩ ᱩᱛᱟᱹᱨᱮᱭᱟ᱾ ᱧᱮᱞ ᱢᱮ, ᱧᱮᱞ ᱢᱮ, ᱜᱟᱯᱟ ᱠᱷᱟᱱ ᱜᱮ ᱵᱟᱹᱦᱩ ᱚᱲᱟᱜ ᱛᱤᱧ ᱥᱮᱴᱮᱨ ᱟᱠᱟᱱᱟ᱾ ᱚᱠᱟ ᱞᱮᱠᱟᱢ ᱢᱚᱱᱮ ᱠᱟᱱᱟ? ᱠᱚᱣᱟᱜ ᱠᱟᱛᱷᱟ ᱜᱮ᱾ ᱚᱠᱚᱭ ᱠᱩᱲᱤᱭᱤᱧ ᱧᱟᱢᱮᱭᱟ? ᱤᱧ ᱵᱟᱹᱦᱩ ᱢᱟ ᱟᱹᱰᱤ ᱪᱮᱦᱨᱟᱭ ᱛᱟᱦᱮᱸ ᱠᱟᱱ ᱫᱚ᱾ ᱞᱟᱹᱭ ᱢᱟᱧ ᱞᱟᱹᱭᱟᱱᱟ᱾ ᱱᱚᱝᱠᱟᱱᱤᱡ ᱫᱚ ᱟᱨᱤᱧ ᱧᱟᱢ ᱡᱚᱝᱟᱜᱼᱟ ᱥᱮ ᱵᱟᱝᱟ?